ᱱᱚᱣᱟ ᱨᱚᱲ ᱥᱟᱱᱟᱧ ᱦᱟᱛᱟᱲᱤᱧ ᱠᱟᱱ ᱛᱟᱵᱚᱱᱟ᱾ ᱡᱮ ᱟᱵᱚᱨᱤᱱ ᱡᱟᱦᱟᱸ ᱟᱹᱭᱩᱨᱤᱭᱟᱹ ᱠᱚ, ᱡᱟᱦᱟᱸ ᱜᱮ ᱥᱟᱢᱟᱡᱤᱠ ᱥᱚᱝᱜᱚᱴᱷᱚᱱ ᱢᱮᱱᱟᱜᱼᱟ, ᱚᱱᱟ ᱨᱤᱱ ᱟᱹᱭᱩᱨᱤᱭᱟᱹ ᱫᱚ ᱥᱚᱢᱟᱡᱽ ᱫᱚ ᱯᱩᱥᱴᱟᱹᱣ ᱵᱟᱠᱚ ᱪᱤᱱᱦᱟᱹᱣ ᱟᱠᱟᱫ ᱞᱮᱠᱟ ᱤᱧᱤᱧ ᱵᱩᱡᱷᱟᱹᱣᱟ᱾ ᱟᱨ ᱱᱩᱠᱩ ᱥᱚᱢᱟᱡᱽ ᱧᱩᱛᱩᱢ ᱛᱮ ᱡᱟᱦᱟᱸ ᱠᱚ ᱠᱟᱹᱢᱤ ᱠᱟᱱᱟ, ᱠᱟᱹᱢᱤ ᱠᱟᱱᱟ ᱠᱚ, ᱟᱫᱚ ᱟᱵᱚ ᱢᱟᱱᱮ ᱫᱚ ᱱᱚᱡᱚᱨ ᱛᱮᱫᱚ ᱱᱩᱠᱩ ᱫᱚ ᱥᱚᱢᱟᱡᱽ ᱨᱤᱱ ᱦᱚᱲ ᱠᱚ ᱮᱲᱮᱭᱮᱫ ᱠᱚᱣᱟ᱾ ᱠᱟᱛᱷᱟ ᱫᱚ ᱱᱚᱣᱟ ᱠᱟᱱᱟ ᱡᱮ ᱥᱚᱢᱟᱡᱽ ᱧᱩᱛᱩᱢ ᱛᱮ ᱡᱟᱦᱟᱱᱟᱜ ᱠᱚ ᱠᱟᱹᱢᱤ ᱠᱟᱱᱟ, ᱱᱩᱠᱩ ᱫᱚ ᱢᱟᱱᱮ ᱠᱚ ᱯᱟᱭᱨᱟᱜ ᱠᱟᱱᱟ ᱠᱚ, ᱪᱟᱯᱮ ᱵᱟᱲᱟᱭ ᱠᱟᱱᱟ ᱠᱚ ᱥᱚᱢᱟᱡᱽ᱾ ᱢᱮᱱᱠᱷᱟᱱ ᱥᱚᱢᱟᱡᱽ ᱪᱮᱫ ᱠᱟᱱᱟ, ᱪᱮᱫ ᱞᱮᱠᱟᱨᱮ ᱵᱟᱧᱪᱟᱜᱼᱟ, ᱪᱮᱫ ᱞᱮᱠᱟᱨᱮ ᱞᱟᱦᱟᱜᱼᱟ, ᱱᱚᱛᱮ ᱫᱚ ᱱᱩᱠᱩᱣᱟᱜ ᱩᱭᱦᱟᱹᱨ ᱥᱮ ᱵᱤᱪᱟᱹᱨ ᱥᱮ ᱡᱟᱦᱟᱸ ᱚᱱᱟ ᱵᱟᱠᱚ ᱧᱮᱞ ᱧᱟᱢ ᱫᱟᱲᱮᱭᱟᱜ ᱠᱟᱱᱟ᱾ ᱢᱟᱱᱮ ᱡᱟᱦᱟᱸ ᱛᱤᱱᱟᱹᱜ ᱱᱩᱠᱩ ᱟᱹᱭᱩᱨᱤᱭᱟᱹ ᱠᱚ ᱥᱟᱞᱟᱜ ᱯᱷᱳᱱ ᱯᱷᱟᱱ ᱠᱚᱛᱮ ᱨᱚᱯᱚᱲ ᱵᱟᱲᱟ ᱠᱚᱨᱮ ᱠᱷᱚᱱ ᱵᱟᱲᱟᱭᱚᱜᱼᱟ ᱡᱮ ᱥᱟᱞᱠᱷᱟᱱ ᱢᱩᱨᱢᱩ ᱜᱚᱢᱠᱮ ᱴᱷᱤᱠ ᱜᱮᱠᱤᱱ ᱠᱟᱹᱢᱤ ᱠᱟᱱᱟ, ᱴᱷᱤᱠ ᱜᱮᱠᱤᱱ ᱨᱚᱲ ᱠᱟᱱᱟ, ᱡᱚᱛᱚᱣᱟᱜ ᱴᱷᱤᱠ ᱜᱮᱭᱟ᱾ ᱟᱫᱚ ᱡᱚᱛᱚᱣᱟᱜ ᱴᱷᱤᱠ ᱜᱮᱭᱟ ᱫᱷᱟᱹᱨᱤᱡ ᱜᱮ ᱢᱮᱱ ᱫᱟᱲᱮᱭᱟᱜ ᱠᱟᱱᱟ ᱢᱤᱫᱴᱟᱝ ᱟᱹᱭᱩᱨᱤᱭᱟᱹ, ᱮᱴᱟᱜ ᱥᱚᱝᱜᱚᱴᱷᱚᱱ ᱨᱤᱱᱤᱡ᱾ ᱡᱩᱫᱤ ᱴᱷᱤᱠ ᱜᱮ ᱠᱷᱟᱱ, ᱮᱱᱠᱷᱟᱱ ᱪᱮᱫᱟᱜ ᱵᱟᱵᱚᱱ ᱠᱟᱹᱢᱤᱭᱟ? ᱪᱮᱫᱟᱜ ᱵᱟᱵᱚᱱ ᱜᱚᱲᱚᱜᱼᱟ? ᱪᱮᱫᱟᱜ ᱫᱤᱥᱚᱢ ᱜᱚᱢᱠᱮ ᱥᱟᱞᱠᱷᱟᱱ ᱢᱩᱨᱢᱩ ᱟᱹᱭᱩᱨᱤᱭᱟᱹ ᱵᱟᱵᱚᱱ ᱯᱟᱸᱡᱟᱭᱮᱭᱟ? ᱱᱚᱛᱮ ᱫᱷᱟᱹᱨᱤᱡ ᱪᱮᱫᱟᱜ ᱵᱟᱠᱚ ᱛᱟᱲᱟᱢᱮᱜᱼᱟ? ᱟᱫᱚ ᱱᱚᱣᱟ ᱜᱮ ᱢᱤᱫᱴᱟᱝ ᱟᱹᱰᱤ, ᱢᱟᱱᱮ, ᱩᱭᱦᱟᱹᱨ ᱨᱮᱱᱟᱜ ᱠᱟᱛᱷᱟ᱾ ᱟᱫᱚ ᱱᱚᱜᱼᱚᱭ ᱡᱮ ᱢᱤᱫᱴᱟᱝ ᱴᱷᱤᱠ ᱜᱮᱭᱟ, ᱴᱷᱤᱠ ᱠᱤᱱ ᱠᱟᱹᱢᱤ ᱠᱟᱱᱟ, ᱱᱩᱭ ᱜᱮ ᱵᱟᱧᱪᱟᱣ ᱫᱟᱲᱮᱭᱟᱵᱚᱱᱟᱭ, ᱮᱸᱰᱮ ᱫᱷᱟᱹᱨᱤᱡ ᱠᱟᱛᱷᱟᱭ ᱨᱚᱲᱮᱜᱼᱟ, ᱢᱟᱱᱮ ᱤᱱᱟᱹᱜ ᱫᱷᱟᱹᱨᱤᱡ ᱫᱚ ᱵᱩᱡᱷᱟᱹᱣᱮᱜᱼᱟ᱾ ᱢᱮᱱᱠᱷᱟᱱ ᱛᱮᱦᱮᱧ ᱱᱩᱭ ᱵᱟᱭ ᱛᱟᱲᱟᱢ ᱫᱟᱲᱮᱭᱟᱜ ᱠᱟᱱᱟ᱾ ᱟᱨ ᱩᱱᱠᱩ ᱠᱚᱜᱮ ᱥᱚᱢᱟᱡᱽ ᱨᱮᱫᱚ ᱱᱚᱣᱟ ᱠᱚ ᱢᱮᱱᱮᱜᱼᱟ ᱡᱮ ᱟᱵᱚ ᱫᱚ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱟᱵᱚᱣᱟᱜ ᱟᱹᱛᱩ ᱨᱮ ᱟᱵᱚᱣᱟᱜ ᱨᱟᱡᱽ, ᱢᱟᱱᱮ ᱫᱚ ᱱᱤᱛᱚᱜ ᱫᱚ ᱟᱨ ᱢᱤᱫᱴᱟᱝ ᱨᱟᱡᱽᱡᱚ ᱟᱹᱫᱤᱵᱟᱹᱥᱤ ᱯᱨᱚᱫᱮᱥ ᱦᱩᱭᱩᱜ ᱢᱟ᱾ ᱟᱨ ᱱᱚᱣᱟ ᱠᱚ ᱠᱟᱛᱷᱟ ᱦᱚᱸᱠᱚ ᱨᱟᱠᱟᱵᱮᱜᱼᱟ᱾ ᱟᱨ ᱡᱟᱦᱟᱸ ᱢᱟᱥᱟ ᱟᱨᱢᱤ ᱨᱤᱱᱤᱡ ᱡᱟᱦᱟᱸ ᱟᱹᱭᱩᱨᱤᱭᱟᱹ, ᱩᱱᱤ ᱢᱚᱭᱩᱨᱵᱷᱚᱸᱡᱽ ᱢᱤᱫᱴᱟᱝ ᱨᱟᱡᱽᱡᱚ ᱜᱚᱴᱷᱚᱱ ᱨᱮᱱᱟᱜ ᱠᱟᱛᱷᱟ ᱠᱚ ᱨᱟᱠᱟᱵᱮᱜᱼᱟ᱾ ᱛᱚ ᱚᱱᱠᱟᱱᱟᱜ ᱟᱹᱰᱤᱜᱟᱱ ᱦᱟᱱᱟ ᱱᱟᱣᱟ ᱠᱟᱛᱷᱟ ᱠᱚ ᱨᱟᱠᱟᱵᱮᱜᱼᱟ᱾ ᱢᱮᱱᱠᱷᱟᱱ ᱟᱵᱚ ᱛᱮᱦᱮᱧ ᱜᱚᱢᱠᱮ ᱡᱟᱦᱟᱸ ᱯᱩᱥᱴᱟᱹᱣ ᱵᱤᱪᱟᱹᱨ ᱠᱤᱱ ᱪᱮᱫ ᱠᱮᱫ ᱵᱚᱱᱟ, ᱡᱮ ᱟᱢᱟᱜ ᱟᱹᱛᱩ ᱨᱮ ᱟᱢᱟᱜ ᱨᱟᱡᱽ ᱡᱩᱫᱤᱢ ᱠᱷᱚᱡᱽ ᱠᱟᱱᱟ, ᱟᱢᱟᱜ ᱫᱤᱥᱚᱢ ᱨᱮ ᱡᱩᱫᱤ ᱟᱢᱟᱜ ᱨᱟᱡᱽ ᱮᱢ ᱠᱷᱚᱡᱽ ᱠᱟᱱᱟ, ᱮᱱᱠᱷᱟᱱ ᱟᱢᱟᱜ ᱵᱷᱟᱥᱟ ᱨᱟᱡᱽ ᱵᱷᱟᱥᱟ ᱦᱚᱪᱚᱭ ᱢᱮ᱾ ᱟᱢᱟᱜ ᱵᱷᱟᱥᱟ ᱛᱟᱢ ᱛᱮᱦᱮᱧ ᱢᱟᱱᱚᱛ ᱦᱚᱪᱚᱭ ᱢᱮ᱾ ᱵᱟᱠᱷᱟᱱ ᱪᱮᱫ ᱛᱮ ᱟᱢᱟᱜ ᱟᱹᱛᱩ ᱨᱮ ᱟᱢᱟᱜ ᱨᱟᱡᱽ, ᱪᱮᱫ ᱛᱮ ᱟᱢᱟᱜ ᱫᱤᱥᱚᱢ ᱨᱮ ᱟᱢᱟᱜ ᱨᱟᱡᱽ ᱥᱟᱱᱟᱭᱮᱫ ᱢᱮᱭᱟ, ᱱᱚᱣᱟ ᱪᱮᱫ ᱦᱚᱸ ᱢᱟᱱᱮ ᱢᱚᱛᱞᱚᱵ ᱵᱟᱹᱪᱩᱜ ᱟᱱᱟ, ᱯᱩᱨᱟᱹ ᱵᱮᱠᱟᱨ ᱨᱚᱲ ᱠᱟᱱᱟ᱾ ᱢᱤᱫᱴᱟᱝ ᱱᱚᱣᱟ ᱫᱚ ᱦᱚᱲ ᱮᱲᱮ ᱨᱚᱲ ᱠᱟᱱᱟ, ᱢᱟᱱᱮ ᱯᱟᱭᱨᱟ ᱮᱱᱮᱡ ᱡᱚᱝ ᱞᱮᱠᱟᱱ ᱨᱚᱲ ᱠᱟᱱᱟ᱾ ᱟᱨ ᱚᱥᱞᱤ ᱠᱟᱛᱷᱟ ᱫᱚ ᱥᱟᱹᱨᱤᱜᱮ ᱚᱱᱟ ᱠᱟᱱᱟ ᱡᱮ ᱟᱢᱟᱜ ᱵᱷᱟᱥᱟ ᱛᱮ ᱮᱱᱟ ᱟᱢᱟᱜ ᱦᱟᱥᱟ ᱨᱮ ᱥᱮ ᱟᱢᱟᱜ ᱫᱤᱥᱚᱢ ᱨᱮ ᱨᱟᱡᱽ ᱮᱢ ᱪᱟᱹᱞᱩ ᱫᱟᱲᱮᱭᱟᱜᱼᱟ, ᱥᱟᱥᱚᱱᱮᱢ ᱡᱟᱹᱨᱤ ᱫᱟᱲᱮᱭᱟᱜᱼᱟ, ᱟᱨ ᱚᱱᱟ ᱟᱢᱟᱜ ᱵᱷᱟᱥᱟ ᱛᱮᱢ ᱨᱳᱡᱽᱜᱟᱨ ᱫᱟᱲᱮᱭᱟᱜᱼᱟ, ᱟᱢᱟᱜ ᱵᱷᱟᱥᱟ ᱛᱮᱢ ᱢᱟᱹᱞᱤᱠᱚᱜᱼᱟ᱾ ᱟᱢᱟᱜ ᱵᱷᱟᱥᱟ ᱡᱚᱛᱚ ᱚᱯᱷᱤᱥ ᱨᱮ, ᱠᱳᱨᱴ, ᱦᱟᱭ ᱠᱳᱨᱴ, ᱡᱚᱛᱚᱣᱟᱜ ᱨᱮ ᱟᱢᱟᱜ ᱪᱟᱞᱟᱜᱼᱟ, ᱛᱷᱟᱱᱟ ᱯᱩᱞᱤᱥ ᱚᱯᱷᱤᱥ ᱨᱮ ᱪᱟᱞᱟᱜᱼᱟ᱾ ᱵᱷᱟᱥᱟ ᱛᱮᱜᱮ ᱫᱤᱥᱚᱢ ᱥᱮ ᱟᱹᱛᱩ ᱫᱚ ᱡᱟᱹᱨᱤᱜᱼᱟ, ᱨᱟᱡᱽᱯᱟᱴ ᱪᱟᱹᱞᱩᱜᱼᱟ᱾ ᱟᱫᱚ ᱛᱮᱦᱮᱧ ᱡᱩᱫᱤ ᱟᱢᱟᱜ ᱵᱷᱟᱥᱟ ᱠᱟᱛᱷᱟ ᱵᱟᱢ ᱨᱚᱲᱮᱜᱼᱟ, ᱟᱨᱮᱢ ᱢᱮᱱᱮᱜᱼᱟ ᱫᱷᱤᱨᱤ ᱵᱚ ᱵᱤᱫ ᱞᱮᱠᱷᱟᱱ, ᱵᱟᱠᱷᱟᱱ ᱟᱵᱚ ᱫᱚ ᱡᱟᱦᱟᱱᱟᱜ ᱜᱮ ᱱᱟᱦᱟᱜ ᱵᱚ ᱪᱤᱠᱟᱹ ᱞᱮᱠᱷᱟᱱ, ᱱᱚᱣᱟ 13(3) ᱠᱚ ᱪᱮᱫ, ᱱᱚᱣᱟ ᱛᱮᱫᱚ ᱟᱵᱚ ᱯᱩᱨᱟᱹ ᱟᱵᱚᱣᱟᱜ ᱟᱹᱛᱩ ᱨᱮ ᱢᱟᱹᱞᱤᱠ ᱵᱚ ᱦᱩᱭ ᱫᱟᱲᱮᱭᱟᱜᱼᱟ᱾ ᱟᱫᱚ ᱱᱚᱜᱼᱚ ᱱᱚᱝᱠᱟᱱᱟᱜ ᱠᱟᱛᱷᱟ ᱠᱚᱨᱮ ᱠᱚ ᱪᱟᱯᱮ ᱵᱟᱲᱟᱜ ᱠᱟᱱᱟ ᱦᱚᱲ, ᱱᱚᱣᱟ ᱠᱚᱠᱚ ᱞᱟᱹᱭ ᱟᱠᱚ ᱠᱟᱱᱟ ᱟᱨ ᱱᱚᱣᱟ ᱨᱮᱠᱚ ᱫᱤᱜᱽᱵᱷᱨᱚᱢᱤᱛᱮᱫ ᱠᱚᱣᱟ᱾ ᱡᱟᱦᱟᱸ ᱠᱤ ᱛᱮᱦᱮᱧ ᱚᱱᱟ ᱥᱚᱝᱜᱚᱴᱷᱚᱱ ᱨᱮᱱ ᱦᱚᱲ ᱠᱚᱜᱮ ᱛᱮᱦᱮᱧ ᱚᱞ ᱪᱤᱠᱤ ᱠᱟᱛᱷᱟ ᱜᱮᱠᱚ ᱞᱟᱹᱭᱮᱜᱼᱟ, ᱚᱞ ᱪᱤᱠᱤ ᱜᱮᱵᱚ ᱪᱮᱫᱟ᱾ ᱯᱨᱚᱛᱮᱠ ᱢᱟᱹᱡᱷᱤ ᱫᱟᱭᱤᱛᱛᱚ ᱵᱚ ᱮᱢᱟ ᱠᱚᱣᱟ ᱡᱮ ᱟᱹᱛᱩ ᱨᱮ ᱡᱟᱦᱟᱸ ᱦᱟᱲᱟᱢ ᱵᱩᱲᱦᱤ ᱜᱤᱫᱟᱹᱨ ᱯᱤᱫᱟᱹᱨ ᱢᱮᱱᱟᱜ ᱠᱚᱣᱟ, ᱚᱞ ᱪᱤᱠᱤ ᱵᱚ ᱪᱮᱫ ᱟᱠᱚᱣᱟ᱾ ᱟᱨᱮ, ᱚᱞ ᱪᱤᱠᱤ ᱪᱮᱫ ᱠᱟᱛᱮ ᱪᱮᱫ ᱦᱩᱭᱩᱜ ᱛᱟᱢᱟ? ᱟᱢ ᱥᱚᱨᱠᱟᱨ ᱜᱮ ᱡᱩᱫᱤ ᱛᱮᱦᱮᱧ ᱵᱟᱭ ᱚᱞ ᱦᱚᱪᱚ ᱢᱮᱭᱟ ᱟᱢᱟᱜ ᱚᱞ ᱪᱤᱠᱤ ᱛᱮ, ᱚᱱᱟ ᱢᱟ ᱵᱟᱢ ᱵᱤᱪᱟᱹᱨᱮᱜᱼᱟ᱾ ᱟᱫᱚ ᱪᱮᱫ ᱞᱮᱠᱟᱨᱮ ᱟᱢᱟᱜ ᱚᱞ ᱪᱤᱠᱤ ᱛᱮ ᱥᱮ ᱟᱢᱟᱜ ᱞᱤᱯᱤ ᱛᱮ ᱟᱢ ᱫᱚᱭ ᱚᱞ ᱦᱚᱪᱚ ᱢᱮᱭᱟ? ᱡᱚᱠᱷᱚᱱ ᱥᱚᱨᱠᱟᱨ ᱟᱢᱟᱜ ᱵᱷᱟᱥᱟ ᱛᱟᱢ ᱥᱮ ᱯᱟᱹᱨᱥᱤ ᱛᱟᱢ ᱟᱢᱟᱜ ᱨᱟᱡᱽ ᱵᱷᱟᱥᱟᱭ ᱢᱟᱱᱚᱛᱟ, ᱟᱫᱚ ᱡᱟᱦᱟᱸ ᱛᱤᱱᱟᱹᱜ ᱛᱮᱦᱮᱧ ᱵᱷᱟᱥᱟ ᱤᱨᱟᱹᱞ ᱫᱷᱟᱯ ᱨᱮ ᱟᱸᱜᱚᱪ ᱟᱠᱟᱱᱟ, ᱡᱚᱛᱚ ᱵᱷᱟᱥᱟ ᱛᱮᱦᱮᱧ, ᱡᱚᱛᱚ ᱵᱷᱟᱥᱟ ᱛᱮ ᱢᱤᱫᱴᱟᱝ ᱵᱷᱟᱥᱟ ᱵᱷᱤᱛᱛᱤᱠ ᱨᱟᱡᱽ ᱦᱩᱭ ᱪᱟᱵᱟ ᱟᱠᱟᱱᱟ᱾ ᱡᱮ ᱡᱟᱦᱟᱨ ᱦᱟᱥᱟ ᱨᱮ ᱡᱮ ᱡᱟᱦᱟᱨ ᱵᱷᱟᱥᱟ᱾ ᱢᱮᱱᱠᱷᱟᱱ ᱟᱵᱚᱣᱟᱜ ᱵᱷᱟᱥᱟ ᱚᱠᱟ ᱦᱟᱥᱟ ᱨᱮ ᱦᱩᱭᱩᱜ ᱫᱚᱨᱠᱟᱨ? ᱟᱹᱫᱤᱵᱟᱹᱥᱤ ᱠᱚᱣᱟᱜ ᱛᱮᱦᱮᱧ ᱡᱟᱦᱟᱸ ᱵᱷᱟᱥᱟ ᱢᱮᱱᱟᱜᱼᱟ, ᱥᱟᱱᱛᱟᱲᱤ, ᱦᱚ, ᱢᱩᱱᱰᱟᱹᱨᱤ, ᱠᱩᱲᱩᱠ, ᱠᱷᱟᱲᱭᱟ ᱵᱷᱟᱥᱟ ᱠᱚ ᱛᱟᱞᱟ ᱠᱷᱚᱱ ᱥᱟᱱᱛᱟᱲᱤ ᱯᱟᱹᱨᱥᱤ ᱛᱮᱦᱮᱧ ᱤᱨᱟᱹᱞ ᱫᱷᱟᱯ ᱨᱮ ᱟᱸᱜᱚᱪ ᱟᱠᱟᱱᱟ᱾ ᱟᱫᱚ ᱱᱚᱣᱟ ᱱᱤᱛᱚᱜ ᱯᱩᱭᱞᱩ ᱨᱟᱡᱽ ᱵᱷᱟᱥᱟ ᱦᱩᱭ ᱫᱟᱲᱮᱭᱟᱜᱼᱟ ᱡᱷᱟᱲᱠᱷᱚᱸᱰ ᱨᱮ᱾ ᱡᱷᱟᱲᱠᱷᱚᱸᱰ ᱟᱹᱫᱤᱵᱟᱹᱥᱤ ᱠᱚᱣᱟᱜ ᱨᱟᱡᱽ ᱠᱟᱱᱟ ᱥᱮ ᱦᱟᱥᱟ ᱠᱟᱱᱟ ᱥᱮ ᱫᱤᱥᱚᱢ ᱠᱟᱱᱟ᱾ ᱟᱫᱚ ᱚᱱᱟ ᱫᱤᱥᱚᱢ ᱨᱮ ᱥᱟᱱᱛᱟᱲᱤ ᱯᱟᱹᱨᱥᱤ ᱦᱩᱭᱩᱜ ᱢᱟ ᱨᱟᱡᱽ ᱵᱷᱟᱥᱟ, ᱚᱱᱟ ᱫᱚ ᱵᱟᱭ ᱢᱮᱱᱮᱫ ᱛᱮ ᱫᱷᱤᱨᱤ ᱵᱚ ᱵᱤᱫ ᱞᱮᱠᱷᱟᱱ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱦᱩᱭᱩᱜᱼᱟ᱾ ᱥᱚᱥᱟᱥᱚᱱ ᱵᱮᱵᱚᱥᱛᱷᱟ ᱨᱮ ᱢᱟᱹᱡᱷᱤ ᱠᱚ ᱛᱮᱦᱮᱧ ᱠᱚ ᱫᱚᱨᱢᱟ ᱵᱷᱚᱛᱟ ᱞᱮᱱᱠᱷᱟᱱ ᱵᱟᱠᱷᱟᱱ ᱢᱟᱹᱡᱷᱤ ᱡᱟᱦᱟᱱᱟᱜ ᱢᱤᱫᱴᱟᱝ ᱯᱮᱥᱟ ᱠᱟᱱ ᱟᱫᱷᱟᱨ ᱛᱮ ᱦᱟᱱᱠᱟ ᱱᱚᱝᱠᱟ ᱠᱚ ᱧᱟᱢ ᱞᱮᱠᱷᱟᱱ ᱟᱵᱚᱣᱟᱜ ᱟᱹᱛᱩ ᱨᱮᱫᱚ ᱟᱵᱚᱣᱟᱜ ᱨᱟᱡᱽ ᱦᱩᱭᱩᱜᱼᱟ᱾ ᱟᱫᱚ ᱱᱚᱜᱼᱚ ᱱᱚᱝᱠᱟᱱ ᱠᱟᱛᱷᱟ ᱠᱚ ᱡᱟᱦᱟᱸ ᱠᱚ ᱠᱟᱛᱷᱟ ᱵᱟᱲᱟᱭᱮᱫᱼᱟ, ᱚᱱᱠᱟᱱ ᱟᱹᱭᱩᱨᱤᱭᱟᱹ ᱠᱚ ᱥᱟᱞᱟᱜ ᱦᱚᱸ ᱯᱷᱳᱱ ᱯᱷᱟᱱ ᱠᱚᱛᱮ ᱨᱚᱯᱚᱲ ᱦᱩᱭᱱᱟ᱾ ᱟᱫᱚ ᱚᱸᱰᱮ ᱫᱷᱟᱹᱨᱤᱡ ᱫᱚᱠᱚ ᱢᱮᱱᱟ, ᱵᱟᱝ, ᱥᱟᱞᱠᱷᱟᱱ ᱢᱩᱨᱢᱩ ᱜᱚᱢᱠᱮ ᱴᱷᱤᱠ ᱜᱮᱠᱤᱱ ᱠᱟᱹᱢᱤ ᱠᱟᱱᱟ, ᱡᱚᱛᱚᱣᱟᱜ ᱴᱷᱤᱠ ᱜᱮᱭᱟ, ᱨᱚᱲ ᱠᱟᱱ ᱜᱮᱭᱟ ᱠᱤᱱ, ᱟᱹᱰᱤᱜᱟᱱ ᱦᱚᱸᱠᱤᱱ ᱠᱟᱹᱢᱤ ᱠᱟᱜᱼᱟ᱾ ᱟᱫᱚ ᱡᱩᱫᱤ ᱥᱟᱞᱠᱷᱟᱱ ᱢᱩᱨᱢᱩ ᱜᱚᱢᱠᱮ ᱱᱚᱣᱟᱭ ᱠᱟᱹᱢᱤ ᱠᱟᱜᱼᱟ, ᱟᱫᱚ ᱪᱮᱫᱟᱜ ᱛᱮᱦᱮᱧ ᱵᱟᱢ ᱜᱚᱲᱚᱜ ᱠᱟᱱᱛᱮ ᱵᱟᱧᱪᱟᱜ ᱥᱮᱫ ᱵᱟᱢ ᱛᱟᱲᱟᱢᱮᱜᱼᱟ? ᱢᱟᱱᱮ ᱩᱱᱤ ᱟᱹᱭᱩᱨᱤᱭᱟᱹ ᱫᱚ ᱯᱷᱟᱞᱛᱩ ᱟᱹᱭᱩᱨᱤᱭᱟᱹ ᱠᱟᱱᱟᱭ, ᱱᱮᱛᱟ ᱠᱚᱭᱤᱡ ᱪᱟᱢᱪᱟ ᱠᱟᱱᱟᱭ᱾ ᱜᱟᱹᱦᱤᱨ ᱛᱮ ᱥᱚᱢᱟᱡᱽ ᱵᱟᱧᱪᱟᱣ ᱨᱮᱱᱟᱜ ᱵᱩᱫᱷᱤ ᱟᱨ ᱵᱤᱪᱟᱹᱨ ᱫᱩᱨᱚᱫᱚᱨᱥᱤ ᱦᱚᱲ ᱫᱚᱭ ᱵᱟᱝ ᱠᱟᱱᱟ ᱩᱱᱤ ᱫᱚ᱾ ᱚᱱᱠᱟᱜᱮ ᱛᱮᱦᱮᱧ ᱟᱹᱰᱤᱜᱟᱱ ᱥᱚᱝᱜᱚᱴᱷᱚᱱ ᱨᱮᱱ ᱟᱹᱭᱩᱨᱤᱭᱟᱹ ᱵᱟᱹᱲᱛᱤ ᱞᱮᱠᱟ ᱛᱮᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱚᱱ ᱧᱮᱞᱟ᱾ ᱩᱱᱤ ᱢᱮᱱᱟᱭ, ᱟᱹᱛᱩ ᱟᱹᱛᱩ ᱨᱮ ᱡᱟᱦᱟᱸ ᱵᱚ ᱦᱚᱰᱚᱨᱮᱜᱼᱟ, ᱪᱮᱫ ᱞᱮᱠᱟ ᱵᱚ ᱦᱚᱰᱚᱨᱟ, ᱛᱤᱥ ᱦᱚᱰᱚᱨ ᱫᱚᱨᱠᱟᱨ? ᱟᱞᱮ ᱥᱮᱫ ᱫᱚ ᱱᱟᱜ ᱚᱱᱟ ᱫᱚ ᱦᱚᱰᱚᱨ ᱠᱚ ᱢᱮᱱᱟ ᱡᱟᱦᱟᱸ᱾ ᱟᱨ ᱛᱤᱥ ᱢᱟᱜᱽ ᱵᱚ ᱵᱚᱸᱜᱟᱭᱟ, ᱛᱤᱥ ᱟᱵᱚ ᱵᱟᱦᱟ ᱵᱚ ᱵᱚᱸᱜᱟᱭᱟ, ᱪᱮᱫ ᱞᱮᱠᱟᱨᱮ ᱛᱮᱦᱮᱧ ᱢᱤᱫ ᱛᱮᱵᱚ ᱥᱚᱦᱨᱟᱭᱚᱜᱼᱟ, ᱢᱤᱫ ᱛᱮᱵᱚ ᱵᱟᱦᱟᱜᱼᱟ, ᱢᱤᱫ ᱛᱮ ᱢᱟᱜᱽ ᱠᱚᱵᱚ ᱵᱚᱸᱜᱟᱭᱟ᱾ ᱟᱫᱚ ᱮᱱᱮ ᱤᱱᱟᱹ ᱪᱚᱨᱪᱟ ᱨᱮ ᱢᱮᱱᱟᱜ ᱠᱚᱣᱟ᱾ ᱟᱹᱛᱩ ᱟᱹᱛᱩ ᱨᱮ ᱢᱟᱹᱡᱷᱤ ᱫᱟᱭᱤᱛᱛᱚ ᱵᱚ ᱮᱢᱟ ᱠᱚᱣᱟ, ᱴᱟᱢᱟᱠ ᱛᱩᱢᱫᱟᱜ ᱨᱩ ᱫᱚ ᱡᱚᱛᱚ ᱠᱚᱲᱟ ᱠᱚ ᱪᱮᱫ ᱟᱠᱚ ᱢᱟᱭ᱾ ᱟᱨ ᱴᱟᱢᱟᱠ ᱛᱩᱢᱫᱟᱜ ᱨᱩ ᱟᱠᱷᱲᱟ ᱢᱤᱫᱴᱟᱝ ᱚᱱᱟ ᱥᱚᱛᱚᱱᱛᱨᱚ ᱵᱮᱱᱟᱣ ᱫᱚᱨᱠᱟᱨ, ᱚᱸᱰᱮ ᱫᱚ ᱴᱟᱢᱟᱠ ᱛᱩᱢᱫᱟᱜ ᱨᱩ ᱜᱮᱠᱚ ᱪᱮᱫᱟ, ᱛᱚᱵᱮ ᱛᱚ ᱥᱚᱢᱟᱡᱽ ᱵᱟᱧᱪᱟᱜᱼᱟ᱾ ᱢᱟᱱᱮ ᱱᱚᱜᱼᱚ ᱱᱚᱣᱟ ᱵᱤᱪᱟᱹᱨ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱢᱮᱱᱟᱭᱟ᱾ ᱯᱚᱨᱚᱢᱯᱚᱨᱟ ᱵᱟᱧᱪᱟᱣ ᱥᱟᱱᱟᱭᱮᱭᱟ, ᱨᱤᱛᱤ ᱨᱮᱣᱟᱡᱽ ᱵᱟᱧᱪᱟᱣ ᱥᱟᱱᱟᱭᱮᱭᱟ, ᱢᱤᱫ ᱛᱮ ᱵᱚᱸᱜᱟ ᱵᱩᱨᱩᱜ ᱥᱟᱱᱟᱭᱮᱭᱟ᱾ ᱟᱫᱚ ᱚᱱᱟ ᱫᱚ ᱚᱠᱟᱨᱮ? ᱢᱚᱭᱩᱨᱵᱷᱚᱸᱡᱽ ᱨᱮᱱᱟᱜ ᱵᱟᱨᱭᱟ ᱯᱮᱭᱟ ᱵᱞᱚᱠ ᱨᱮ ᱪᱚᱨᱪᱟ ᱵᱟᱲᱟᱭᱟᱭ, ᱡᱷᱟᱲᱠᱷᱚᱸᱰ ᱨᱮᱱᱟᱜ ᱯᱮᱭᱟ ᱯᱩᱱᱭᱟᱹ ᱡᱤᱞᱟ ᱨᱮ ᱪᱚᱨᱪᱟ ᱵᱟᱲᱟᱭᱟᱭ᱾ ᱟᱫᱚ ᱱᱚᱣᱟ ᱛᱮ ᱮᱱᱠᱷᱟᱱ ᱫᱚ ᱦᱟᱱᱟ ᱵᱟᱦᱨᱮ ᱫᱤᱥᱚᱢ ᱨᱤᱱ ᱥᱮ ᱦᱟᱱᱟ ᱵᱤᱦᱟᱨ ᱥᱮᱫ ᱨᱤᱱ ᱵᱟᱠᱷᱟᱱ ᱟᱨ ᱮᱴᱟᱜ ᱫᱤᱥᱚᱢ ᱠᱚᱨᱮ ᱡᱟᱦᱟᱸ ᱢᱮᱱᱟᱜ ᱠᱚ ᱛᱟᱵᱚᱱᱟ, ᱱᱮᱯᱟᱞ, ᱵᱟᱝᱞᱟᱫᱮᱥ, ᱵᱷᱩᱴᱟᱱ ᱠᱚᱨᱮ, ᱟᱫᱚ ᱚᱱᱛᱮ ᱫᱚ ᱚᱠᱚᱭ ᱱᱚᱣᱟ ᱠᱟᱛᱷᱟᱭ ᱡᱩᱢᱤᱫ ᱠᱚᱣᱟ ᱛᱟᱦᱚᱞᱮ ᱢᱤᱫ ᱛᱮ ᱵᱚᱸᱜᱟ ᱵᱩᱨᱩ ᱠᱟᱛᱷᱟ? ᱚᱱᱟᱛᱮ ᱚᱥᱞᱤ ᱥᱚᱢᱟᱫᱷᱟᱱ ᱫᱚ ᱟᱵᱚ ᱥᱟᱦᱮᱵᱽ ᱛᱤᱠᱤᱱ ᱠᱤᱱ ᱞᱟᱹᱭ ᱠᱮᱜᱼᱟ, ᱫᱷᱚᱨᱚᱢ ᱢᱟᱱᱚᱛ ᱞᱮᱱᱠᱷᱟᱱ ᱢᱤᱫ ᱛᱮᱢ ᱵᱚᱸᱜᱟ ᱵᱩᱨᱩᱜᱼᱟ, ᱪᱷᱩᱴᱤ ᱠᱚᱢ ᱧᱟᱢ ᱫᱟᱲᱮᱭᱟᱜᱼᱟ, ᱯᱚᱨᱚᱢᱯᱚᱨᱟ, ᱨᱤᱛᱤ ᱨᱮᱣᱟᱡᱽ, ᱟᱹᱨᱤᱪᱟᱹᱞᱤ, ᱮᱱᱮᱡ ᱥᱮᱨᱮᱧ ᱡᱚᱛᱚᱣᱟᱜ ᱵᱟᱧᱪᱟᱜᱼᱟ, ᱵᱚᱸᱜᱟ ᱵᱩᱨᱩ ᱦᱚᱸᱠᱚ ᱵᱟᱧᱪᱟᱜᱼᱟ, ᱡᱟᱦᱮᱨ ᱜᱟᱲ ᱦᱚᱸ ᱵᱟᱧᱪᱟᱜᱼᱟ᱾ ᱟᱫᱚ ᱱᱩᱠᱩ ᱡᱮ ᱢᱤᱫᱴᱟᱝ ᱱᱚᱣᱟ ᱠᱚ ᱥᱚᱝᱜᱚᱴᱷᱚᱱ ᱠᱚ ᱪᱟᱹᱞᱩ ᱠᱟᱛᱮ ᱠᱚ ᱠᱟᱹᱢᱤ ᱠᱟᱱᱟ, ᱱᱩᱠᱩ ᱨᱤᱱ ᱟᱹᱭᱩᱨᱤᱭᱟᱹ ᱦᱚᱸ ᱱᱤᱛ ᱫᱚ ᱛᱟᱨᱠᱤᱠ ᱵᱷᱟᱵᱽ ᱛᱮᱫᱚ ᱥᱟᱞᱠᱷᱟᱱ ᱢᱩᱨᱢᱩ ᱴᱷᱮᱱ ᱠᱟᱛᱷᱟ ᱵᱟᱠᱚ ᱥᱟᱢᱟᱝ ᱫᱟᱲᱮᱭᱟᱜ ᱠᱟᱱᱟ ᱡᱮ ᱟᱞᱮ ᱵᱟᱹᱲᱤᱡ ᱮ ᱠᱟᱹᱢᱤ ᱠᱟᱱᱟ ᱥᱮ ᱵᱷᱩᱞ ᱮ ᱢᱮᱱᱮᱜᱼᱟ᱾ ᱡᱟᱦᱟᱸ ᱜᱮ ᱱᱩᱠᱩ ᱦᱚᱲ ᱢᱟᱱᱮ ᱵᱤᱵᱷᱨᱟᱱᱛᱤ ᱞᱮᱠᱟ ᱢᱤᱫ ᱚᱠᱛᱚ ᱠᱚ ᱫᱚᱱ ᱵᱟᱲᱟ ᱠᱮᱜᱼᱟ, ᱱᱩᱠᱩ ᱫᱚᱠᱚ ᱫᱚᱱ ᱟᱫ ᱪᱟᱵᱟᱭᱮᱱᱟ᱾ ᱟᱫᱚ ᱟᱠᱚ ᱛᱟᱞᱟ ᱠᱷᱚᱱ ᱦᱚᱸᱠᱚ ᱢᱮᱱᱟ, ᱥᱟᱞᱠᱷᱟᱱ ᱢᱩᱨᱢᱩ ᱜᱚᱢᱠᱮ ᱛᱤᱠᱤᱱ ᱜᱮᱠᱤᱱ ᱵᱟᱧᱪᱟᱣ ᱫᱟᱲᱮᱭᱟᱵᱚᱱᱟ᱾ ᱟᱨᱮ ᱵᱟᱧᱪᱟᱣ ᱟᱠᱟᱫ ᱵᱚᱱᱟᱭ ᱟᱹᱰᱤ ᱫᱤᱱ ᱠᱷᱚᱱ᱾ ᱥᱟᱞᱠᱷᱟᱱ ᱢᱩᱨᱢᱩ ᱜᱚᱢᱠᱮ ᱛᱤᱠᱤᱱ ᱢᱮᱱᱟᱜ ᱠᱤᱱ ᱛᱮ ᱟᱹᱫᱤᱵᱟᱹᱥᱤ ᱛᱮᱦᱮᱧ ᱫᱷᱟᱹᱨᱤᱡ ᱢᱮᱱᱟᱜ ᱵᱚᱱᱟ᱾ ᱵᱟᱠᱷᱟᱱ ᱱᱚᱣᱟ ᱟᱹᱫᱤᱵᱟᱹᱥᱤ ᱫᱚ ᱪᱮᱫ? ᱟᱢ ᱵᱚᱱᱵᱟᱹᱥᱤ ᱠᱚᱜ ᱟᱢ ᱥᱮᱢ ᱪᱤᱞᱤᱢ ᱵᱟᱹᱥᱤ ᱠᱚᱜᱼᱟ? ᱪᱮᱫ ᱦᱚᱸ ᱵᱟᱢ ᱴᱷᱤᱠᱟᱹ ᱫᱟᱲᱮᱭᱟᱜ ᱠᱮᱭᱟ᱾ 1980 ᱠᱷᱚᱱ ᱛᱮᱦᱮᱧ ᱟᱣᱟᱡᱽ ᱠᱤᱱ ᱨᱟᱠᱟᱵ ᱟᱹᱜᱩᱭᱮᱫᱼᱟ ᱢᱮᱱᱛᱮ ᱟᱹᱰᱤ ᱥᱟᱺᱜᱤᱧ ᱧᱮᱞ ᱧᱟᱢ ᱠᱟᱛᱮ, ᱚᱱᱟᱛᱮ ᱱᱤᱛᱚᱜ ᱠᱤᱪᱷᱤ ᱚᱫᱷᱤᱠᱟᱨ ᱠᱚ, ᱠᱤᱪᱷᱤ ᱟᱵᱚᱣᱟᱜ ᱡᱩᱲᱩ ᱠᱚ ᱢᱮᱱᱟᱜᱼᱟ᱾ ᱢᱮᱱᱠᱷᱟᱱ ᱵᱟᱲᱟᱭ ᱪᱟᱵᱟ ᱠᱮᱫ ᱵᱚᱱᱟ ᱠᱚ, ᱟᱹᱫᱤᱵᱟᱹᱥᱤ ᱫᱚ ᱡᱩᱢᱤᱫ ᱵᱟᱹᱱᱩᱜ ᱠᱚᱣᱟ᱾ ᱱᱩᱠᱩ ᱫᱚ ᱢᱟᱨᱟᱝ ᱵᱩᱨᱩᱢ ᱨᱮᱡᱮ ᱨᱮᱦᱚᱸᱭ ᱡᱟᱹᱯᱤᱫ ᱠᱟᱜᱼᱟ, ᱞᱩᱜᱩ ᱵᱩᱨᱩᱭ ᱨᱮᱡᱮ ᱨᱮᱦᱚᱸᱭ ᱡᱟᱹᱯᱤᱫ ᱠᱟᱜᱼᱟ᱾ ᱟᱨ ᱯᱩᱨᱟᱹ ᱠᱚ ᱡᱟᱹᱯᱤᱫ ᱠᱟᱱᱟ᱾ ᱱᱩᱠᱩ ᱡᱟᱹᱯᱤᱫ ᱜᱩᱨᱩ ᱨᱮᱱ ᱪᱮᱞᱟ ᱠᱟᱱ ᱜᱮᱫᱚ ᱠᱚ ᱟᱥᱮᱠᱟ ᱠᱚ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱠᱚᱫᱚ᱾ ᱟᱫᱚ ᱱᱚᱜᱼᱚ ᱱᱚᱝᱠᱟᱱᱟᱜ ᱠᱟᱛᱷᱟ ᱥᱚᱢᱟᱡᱽ ᱨᱮᱱ ᱦᱚᱲ ᱠᱚ ᱴᱷᱮᱱ ᱠᱚ ᱞᱟᱹᱭᱮᱜᱼᱟ᱾ ᱢᱮᱱᱠᱷᱟᱱ ᱱᱮᱛᱟ ᱱᱤᱛᱤ, ᱨᱚᱱᱱᱤᱛᱤ ᱟᱨ ᱮᱡᱮᱱᱰᱟ ᱯᱩᱥᱴᱟᱹᱣ ᱥᱟᱺᱦᱤᱡ ᱵᱟᱧᱪᱟᱜ ᱞᱟᱹᱜᱤᱫ ᱫᱤᱥᱚᱢ ᱜᱚᱢᱠᱮ ᱥᱟᱞᱠᱷᱟᱱ ᱢᱩᱨᱢᱩ ᱛᱟᱹᱠᱤᱱ ᱞᱟᱹᱭ ᱟᱠᱟᱫᱼᱟ᱾ ᱟᱫᱚ ᱱᱚᱣᱟ ᱠᱚ ᱠᱟᱛᱷᱟ ᱦᱚᱸ ᱟᱵᱚ ᱴᱷᱤᱠ ᱥᱟᱺᱦᱤᱡ ᱜᱮ ᱱᱩᱠᱩ ᱠᱚᱫᱚ ᱵᱚ ᱞᱟᱹᱭ ᱵᱟᱲᱟ ᱟᱠᱚ ᱜᱮᱭᱟ᱾ ᱟᱫᱚ ᱴᱷᱤᱠ ᱞᱟᱹᱭ ᱠᱟᱛᱮ ᱦᱟᱱᱮ ᱦᱟᱱᱠᱟ ᱟᱠᱚ ᱫᱚᱠᱚ ᱪᱚᱨᱪᱟ ᱵᱟᱲᱟᱭᱟ ᱮᱠᱞᱟ ᱮᱠᱞᱟ, ᱵᱷᱤᱱᱟᱹ ᱵᱷᱤᱱᱟᱹ᱾ ᱟᱫᱚ ᱪᱚᱞᱚ ᱜᱚᱢᱠᱮ ᱛᱟᱵᱚ ᱢᱟ, ᱚᱠᱚᱭ ᱦᱚᱸ ᱵᱟᱵᱚ ᱨᱚᱲᱮᱫ ᱛᱮ ᱠᱟᱹᱴᱤᱡ ᱱᱚᱣᱟ ᱠᱟᱛᱷᱟ ᱠᱟᱹᱴᱤᱡ ᱞᱟᱹᱭ ᱛᱟᱨᱟ ᱠᱮᱫ ᱛᱟᱵᱚᱱᱟ᱾ ᱟᱫᱚ ᱢᱟ ᱱᱤᱛᱚᱜ ᱥᱚᱢᱚᱭ ᱟᱹᱰᱤ ᱜᱟᱱ ᱢᱮᱱᱟᱜᱼᱟ ᱟᱵᱚ ᱴᱷᱮᱱ᱾ ᱢᱟ ᱟᱯᱮ ᱠᱚᱣᱟᱜ ᱠᱟᱛᱷᱟ ᱵᱚ ᱟᱸᱡᱚᱢᱟ, ᱢᱟᱹᱭᱤᱠ ᱠᱚ ᱡᱷᱤᱡ ᱠᱟᱛᱮ ᱠᱟᱛᱷᱟ ᱠᱚᱵᱚ ᱫᱚᱦᱚᱭ ᱢᱟ᱾